ᱪᱚᱱᱰᱤ ᱠᱳᱪᱤᱝ ᱥᱮᱱᱴᱟᱨ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱟᱯᱮ ᱠᱚ ᱛᱟᱞᱟᱨᱤᱧ ᱟᱹᱜᱩ ᱟᱠᱟᱫᱟ 10ᱴᱤ ᱠᱩᱫᱩᱢ᱾ ᱱᱤᱭᱟᱹ ᱪᱮᱱᱮᱞ ᱫᱚ ᱥᱟᱵᱥᱠᱨᱟᱭᱤᱵ ᱛᱟᱵᱚᱱ ᱯᱮ, ᱚᱱᱟ ᱥᱟᱶ ᱥᱟᱶᱛᱮ ᱜᱷᱟᱱᱴᱤ ᱵᱟᱴᱚᱱ ᱦᱚᱸ ᱚᱛᱟᱣ ᱛᱟᱵᱚᱱ ᱯᱮ᱾ ᱞᱟᱭᱤᱠ, ᱥᱮᱭᱟᱨ, ᱠᱚᱢᱮᱱᱴ ᱵᱟᱵᱚ ᱦᱤᱲᱤᱧ ᱢᱟ᱾ ᱛᱮᱦᱮᱧᱟᱜ ᱯᱨᱚᱛᱷᱚᱢ ᱠᱩᱫᱩᱢ ᱫᱚ ᱦᱩᱭᱩᱜ ᱠᱟᱱᱟ ᱠᱩᱫᱩᱢ ᱠᱩᱲᱤᱫ ᱠᱩᱲᱤᱫ᱾ ᱢᱤᱫᱴᱮᱱ ᱴᱷᱤᱯᱴᱷᱤᱯᱤ ᱪᱮᱬᱮ ᱪᱩᱯᱤ ᱛᱮᱜᱮ ᱥᱤᱵᱤᱞ ᱛᱟᱭᱟ᱾ ᱢᱟ ᱞᱟᱹᱭ ᱯᱮ, ᱱᱤᱭᱟᱹ ᱨᱮᱭᱟᱜ ᱛᱮᱞᱟ ᱫᱚ ᱪᱮᱫ ᱦᱩᱭᱩᱜᱼᱟ? ᱱᱤᱭᱟᱹ ᱨᱮᱭᱟᱜ ᱛᱮᱞᱟ ᱫᱚ ᱦᱩᱭᱩᱜ ᱠᱟᱱᱟ ᱯᱩᱸᱜᱤ᱾ 2 ᱱᱚᱢᱵᱚᱨ, ᱠᱩᱫᱩᱢ ᱠᱩᱲᱤᱫ ᱠᱩᱲᱤᱫ, ᱪᱚᱴ ᱨᱮ ᱜᱤᱫᱤ ᱛᱩᱠᱟᱹ ᱞᱚᱜ ᱠᱟᱱ, ᱯᱷᱮᱰ ᱨᱮ ᱦᱟᱲᱟᱢ ᱵᱩᱲᱦᱤ ᱠᱤᱱ ᱨᱚᱯᱚᱲ ᱠᱟᱱ᱾ ᱱᱚᱣᱟ ᱨᱮᱭᱟᱜ ᱛᱮᱞᱟ ᱫᱚ ᱪᱮᱫ ᱦᱩᱭᱩᱜᱼᱟ? ᱱᱚᱣᱟ ᱨᱮᱭᱟᱜ ᱛᱮᱞᱟ ᱫᱚ ᱦᱩᱭᱩᱜᱼᱟ ᱦᱩᱠᱩ ᱟᱨ ᱠᱩᱞᱠᱩ᱾ 3 ᱱᱚᱢᱵᱚᱨ, ᱠᱩᱫᱩᱢ ᱠᱩᱲᱤᱫ ᱠᱩᱲᱤᱫ, ᱦᱟᱲᱟᱢ ᱥᱮᱛᱟᱭ ᱵᱷᱳᱜ ᱞᱮᱫᱟ, ᱡᱷᱟᱱᱴᱤ ᱞᱟᱲᱟᱣ ᱮᱱᱟ᱾ ᱱᱚᱣᱟ ᱨᱮᱭᱟᱜ ᱛᱮᱞᱟ ᱫᱚ ᱪᱮᱫ? ᱱᱚᱣᱟ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱴᱟᱢᱟᱠ ᱟᱨ ᱮᱱᱮᱡ ᱠᱩᱲᱤ ᱠᱚ᱾ 4 ᱱᱚᱢᱵᱚᱨ, ᱠᱩᱫᱩᱢ ᱠᱩᱲᱤᱫ ᱠᱩᱲᱤᱫ, ᱦᱚᱨ ᱦᱚᱨ ᱛᱮ ᱦᱮᱸᱫᱮ ᱵᱟᱨᱟᱦᱤ, ᱢᱟ ᱧᱩᱢ ᱢᱮ, ᱱᱤᱭᱟᱹ ᱫᱚ ᱪᱮᱫ ᱠᱟᱱᱟ? ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱥᱩᱱᱩᱢ ᱢᱩᱪᱩᱫ᱾ 5 ᱱᱚᱢᱵᱚᱨ, ᱠᱩᱫᱩᱢ ᱠᱩᱲᱤᱫ ᱠᱩᱲᱤᱫ, ᱢᱤᱫᱴᱟᱝ ᱵᱩᱲᱦᱤ ᱥᱮᱛᱟᱜ ᱟᱠᱟᱱ ᱥᱮᱠᱚ ᱚᱢᱮᱭᱟ᱾ ᱢᱟ ᱞᱟᱹᱭ ᱢᱮ, ᱱᱤᱭᱟᱹ ᱨᱮᱭᱟᱜ ᱛᱮᱞᱟ ᱫᱚ ᱪᱮᱫ? ᱱᱤᱭᱟᱹ ᱨᱮᱭᱟᱜ ᱛᱮᱞᱟ ᱫᱚ ᱦᱩᱭᱩᱜ ᱠᱟᱱᱟ ᱪᱩᱞᱦᱟᱹ᱾ 6 ᱱᱚᱢᱵᱚᱨ, ᱠᱩᱫᱩᱢ ᱠᱩᱲᱤᱫ ᱠᱩᱲᱤᱫ, ᱨᱟᱹᱯᱩᱫ ᱚᱲᱟᱜ ᱨᱮ ᱠᱚᱠ ᱠᱚ ᱛᱩᱯᱩᱫᱟ ᱵᱷᱟᱛ ᱵᱷᱟᱛ᱾ ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱠᱷᱟᱹᱡᱟᱹᱲᱤ ᱟᱛᱟ᱾ 7 ᱱᱚᱢᱵᱚᱨ, ᱠᱩᱫᱩᱢ ᱠᱩᱲᱤᱫ ᱠᱩᱲᱤᱫ, ᱟᱞᱮ ᱪᱷᱟᱴᱠᱟ ᱨᱮ ᱢᱤᱫ ᱧᱤᱫᱟᱹ ᱛᱮ ᱛᱟᱞᱮ ᱫᱟᱨᱮ ᱟᱠᱟᱱ᱾ ᱢᱟ ᱞᱟᱹᱭ ᱢᱮ, ᱱᱤᱭᱟᱹ ᱫᱚ ᱪᱮᱫ ᱦᱩᱭᱩᱜᱼᱟ? ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜᱼᱟ ᱩᱫ, ᱫᱤᱠᱩ ᱛᱮᱠᱚ ᱢᱮᱛᱟᱜ ᱠᱟᱱᱟ ᱵᱮᱸᱜᱮᱨ ᱪᱷᱟᱛᱟ᱾ 8 ᱱᱚᱢᱵᱚᱨ, ᱠᱩᱫᱩᱢ ᱠᱩᱲᱤᱫ ᱠᱩᱲᱤᱫ ᱢᱤᱫᱴᱟᱝ ᱞᱟᱦᱮᱱ ᱛᱮᱠᱚ ᱥᱤᱭᱟ, ᱵᱟᱭᱨᱟ ᱟᱬᱜᱚᱢ ᱛᱮᱠᱚ ᱟᱬᱜᱚᱢᱟ᱾ ᱱᱤᱭᱟᱹ ᱫᱚ ᱪᱮᱫ ᱦᱩᱭᱩᱜᱼᱟ? ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱫᱟᱹᱛᱟᱹᱱᱤ᱾ 9 ᱱᱚᱢᱵᱚᱨ, ᱠᱩᱫᱩᱢ ᱠᱩᱲᱤᱫ ᱠᱩᱲᱤᱫ ᱰᱟᱝᱨᱤ ᱫᱚᱭ ᱵᱩᱨᱩᱢ ᱟᱠᱟᱱ, ᱡᱚᱲᱟ ᱫᱚᱭ ᱟᱹᱛᱤᱧ ᱟᱠᱟᱱ᱾ ᱢᱟ ᱞᱟᱹᱭ ᱢᱮ, ᱱᱤᱭᱟᱹ ᱫᱚ ᱪᱮᱫ ᱦᱩᱭᱩᱜᱼᱟ? ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱠᱚᱸᱰᱷᱟ ᱟᱨ ᱱᱟᱹᱲᱤ᱾ 10 ᱱᱚᱢᱵᱚᱨ, ᱠᱩᱫᱩᱢ ᱠᱩᱲᱤᱫ ᱠᱩᱲᱤᱫ ᱢᱤᱫᱴᱟᱝ ᱮᱥᱮᱞ ᱵᱩᱲᱦᱤ ᱦᱮᱸᱫᱮ ᱴᱩᱠᱩᱡ ᱮ ᱫᱤᱯᱤᱞᱟ᱾ ᱱᱤᱭᱟᱹ ᱨᱮᱭᱟᱜ ᱥᱚᱴᱷᱤᱠ ᱛᱮᱞᱟ ᱫᱚ ᱦᱩᱭᱩᱜ ᱠᱟᱱᱟ ᱥᱚᱥᱚ ᱵᱤᱞᱤ᱾